ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱹᱜᱩᱱᱟᱛᱷ ᱥᱚᱨᱮᱱ, ᱟᱨ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱟᱞᱮᱭᱟ ᱱᱚᱣᱟ ᱱᱟᱣᱟ ᱵᱷᱤᱰᱤᱭᱳ ᱨᱮ ᱥᱮ ᱱᱟᱣᱟ ᱵᱞᱚᱜ ᱨᱮ᱾ ᱟᱨ ᱵᱞᱚᱜ ᱢᱟ ᱚᱱᱠᱟ ᱠᱚᱱᱴᱤᱱᱤᱭᱩ ᱵᱟᱹᱧ ᱵᱮᱱᱟᱣ ᱜᱮᱭᱟ ᱤᱧ, ᱦᱮᱸ ᱥᱮ᱾ ᱟᱨ ᱛᱚ ᱛᱮᱦᱮᱧ ᱱᱚᱜᱼᱚᱭ ᱵᱷᱤᱰᱤᱭᱳᱧ ᱵᱮᱱᱟᱣᱮᱫ ᱛᱟᱵᱚᱱᱟ᱾ ᱟᱨ ᱛᱮᱦᱮᱧ ᱫᱚ ᱠᱟᱱᱟ 20 ᱮᱯᱨᱤᱞ 2024 ᱥᱚᱱᱤᱵᱟᱨ᱾ ᱟᱨ ᱛᱮᱦᱮᱧ ᱠᱷᱚᱱ ᱜᱮ ᱱᱟᱦᱟᱜ ᱵᱟᱯᱞᱟ ᱮᱛᱚᱦᱚᱵᱚᱜ ᱠᱟᱱᱟ᱾ ᱟᱨ ᱛᱮᱦᱮᱧ ᱫᱚ ᱦᱟᱸᱜ ᱤᱛᱩᱫ ᱥᱤᱸᱫᱩᱨ ᱫᱚ ᱵᱟᱝ ᱦᱩᱭᱩᱜᱼᱟ, ᱤᱛᱩᱫ ᱥᱤᱸᱫᱩᱨ ᱫᱚ ᱜᱟᱯᱟ ᱢᱮᱱᱟᱜᱼᱟ᱾ ᱢᱮᱱᱫᱚ ᱦᱟᱸᱜ 21 ᱮᱯᱨᱤᱞ 2024 ᱨᱚᱵᱤᱵᱟᱨ, ᱢᱮᱱᱫᱚ ᱦᱟᱸᱜ ᱪᱟᱸᱫᱚ ᱨᱟᱠᱟᱵ ᱡᱷᱤᱨᱤ ᱡᱷᱤᱨᱤ ᱥᱟᱶ ᱛᱮᱜᱮ ᱦᱟᱸᱜ ᱤᱛᱩᱫ ᱥᱤᱸᱫᱩᱨ ᱫᱚ ᱦᱩᱭᱩᱜᱼᱟ᱾ ᱛᱚ ᱚᱱᱟ ᱫᱚ ᱦᱟᱸᱜ ᱫᱚᱥᱟᱨ ᱵᱷᱤᱰᱤᱭᱳ ᱨᱮᱵᱚᱱ ᱧᱮᱞ ᱫᱟᱲᱮᱭᱟᱜᱼᱟ᱾ ᱛᱮᱦᱮᱧ ᱫᱚ ᱠᱷᱟᱹᱞᱤ ᱱᱚᱣᱟ ᱥᱟᱡᱟᱣ ᱥᱟᱯᱲᱟᱣ ᱠᱚᱜᱮᱧ ᱩᱫᱩᱜ ᱟᱯᱮ ᱠᱟᱱ ᱛᱟᱵᱚᱱᱟ, ᱧᱮᱞ ᱦᱚᱪᱚᱭᱮᱫ ᱯᱮ ᱛᱟᱵᱚᱱᱟ, ᱦᱮᱸ ᱥᱮ᱾ ᱟᱨ ᱛᱤᱱᱟᱹᱜ ᱜᱟᱱ ᱯᱮᱲᱟ ᱠᱚ ᱥᱮᱴᱮᱨ ᱟᱠᱟᱱᱟ ᱟᱨ ᱛᱤᱱᱟᱹᱜ ᱜᱟᱱ ᱟᱹᱛᱩ ᱨᱮᱱ ᱢᱚᱬᱮ ᱦᱚᱲ ᱠᱚ ᱟᱨ ᱵᱩᱰᱷᱤ ᱮᱨᱟ ᱦᱟᱲᱟᱢ ᱦᱚᱲ ᱠᱚ ᱥᱮᱴᱮᱨ ᱟᱠᱟᱱᱟ᱾ ᱛᱚ ᱚᱱᱟᱜᱮ ᱫᱮᱠᱷᱟᱣ ᱟᱯᱮ ᱛᱟᱵᱚᱱᱟ᱾ ᱟᱨ ᱱᱩᱭ ᱫᱚ ᱦᱟᱸᱜ ᱦᱩᱭᱩᱜ ᱠᱟᱱᱟ, ᱡᱟᱦᱟᱸ ᱵᱟᱯᱞᱟ ᱦᱩᱭᱩᱜ ᱠᱟᱱᱟ, ᱛᱚ ᱩᱱᱤ ᱫᱚ ᱦᱟᱸᱜ ᱤᱧ ᱢᱟᱨᱟᱝᱵᱟ ᱦᱚᱯᱚᱱ ᱠᱟᱱᱟᱭ ᱟᱨ ᱟᱞᱮ ᱚᱲᱟᱜ ᱨᱤᱱᱤᱡ ᱜᱮ᱾ ᱟᱨ ᱜᱤᱫᱽᱨᱟᱹ ᱨᱮ ᱱᱚᱝᱠᱟ ᱞᱤᱧ ᱡᱚᱴᱟᱜ ᱛᱟᱦᱮᱸᱫ, ᱱᱚᱝᱠᱟ ᱞᱤᱧ ᱡᱚᱴᱟᱜ ᱛᱟᱦᱮᱸᱫ, ᱢᱮᱱᱫᱚ ᱡᱟᱦᱟᱸ ᱠᱚ ᱢᱮᱛᱟᱜ ᱠᱟᱱᱟ ᱥᱮᱸᱫᱽᱨᱟ ᱠᱚ, ᱠᱟᱠᱲᱟ ᱥᱮᱸᱫᱽᱨᱟ ᱠᱚ, ᱟᱨ ᱵᱟᱝ ᱵᱟᱹᱨᱩᱰᱟᱝ ᱥᱮᱸᱫᱽᱨᱟ ᱠᱚ ᱡᱚᱴᱟᱜ ᱛᱟᱦᱮᱱ ᱞᱤᱧ, ᱢᱮᱱᱫᱚ ᱯᱩᱨᱟᱹ ᱯᱷᱩᱞ ᱩᱱᱠᱩ ᱜᱟᱛᱮ ᱠᱚᱲᱟ ᱞᱮᱠᱟ ᱜᱮᱞᱤᱧ ᱡᱚᱴᱟᱜ ᱛᱟᱦᱮᱸᱱ, ᱦᱮᱸ ᱥᱮ, ᱜᱤᱫᱽᱨᱟᱹ ᱠᱷᱚᱱ ᱢᱮᱱᱫᱚ ᱱᱤᱛᱚᱜ ᱱᱚᱜᱼᱚᱭ ᱵᱟᱯᱞᱟ ᱩᱢᱮᱨ ᱦᱟᱹᱵᱤᱡ᱾ ᱛᱚ ᱴᱷᱤᱠ ᱜᱮᱭᱟ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱵᱟᱯᱞᱟ ᱢᱟ, ᱢᱮᱱᱫᱚ ᱵᱟᱯᱞᱟ ᱠᱷᱟᱱ ᱢᱟ ᱟᱹᱰᱤ ᱠᱤᱪᱷᱩ ᱫᱚᱝ ᱮᱱᱮᱡ ᱠᱚᱦᱚᱸ ᱦᱩᱭᱩᱜ ᱜᱮᱭᱟ, ᱦᱮᱸ ᱥᱮ᱾ ᱛᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱛᱟᱵᱚᱱᱟ᱾ ᱛᱚ ᱫᱮᱞᱟᱝ ᱡᱟᱹᱥᱛᱤ ᱵᱟᱝ ᱵᱤᱞᱚᱢ ᱠᱟᱛᱮ ᱚᱱᱛᱮᱧ ᱪᱟᱞᱟᱜᱼᱟ, ᱫᱮᱠᱷᱟᱣ ᱟᱯᱮᱭᱟᱹᱧ ᱪᱮᱫ ᱞᱮᱠᱟ ᱠᱚ ᱥᱟᱡᱟᱣ ᱟᱠᱟᱫᱼᱟ᱾ ᱟᱨ ᱱᱚᱣᱟ ᱫᱚ ᱦᱟᱸᱜ ᱠᱮᱱᱴᱤᱱ ᱠᱟᱱᱟ, ᱦᱮᱸ ᱥᱮ, ᱡᱚᱢ ᱵᱟᱠᱷᱨᱟ ᱦᱟᱸᱜ ᱯᱮᱱᱰᱮᱞ ᱵᱮᱱᱟᱣ ᱟᱠᱟᱱᱟ ᱱᱚᱜᱼᱚᱭ ᱱᱚᱛᱮ᱾ ᱟᱨ ᱦᱟᱱᱛᱮ ᱨᱤᱧ ᱫᱮᱠᱷᱟᱣ ᱟᱯᱮ ᱛᱟᱵᱚᱱᱟ ᱯᱮᱲᱟ ᱵᱟᱠᱷᱨᱟ ᱨᱩᱢ, ᱟᱨ ᱪᱮᱫ ᱞᱮᱠᱟ ᱠᱚ ᱥᱟᱡᱟᱣ ᱥᱟᱯᱲᱟᱣ ᱟᱠᱟᱫᱼᱟ᱾ ᱛᱚ ᱫᱮᱞᱟ ᱵᱚᱱ ᱪᱟᱞᱟᱣ ᱞᱮᱱ ᱦᱟᱱᱛᱮ ᱜᱮ᱾ ᱟᱨ ᱱᱚᱣᱟ ᱫᱚ ᱢᱮᱱ ᱜᱮᱴ ᱠᱟᱱ ᱛᱟᱵᱚᱱᱟ᱾ ᱟᱨ ᱫᱮᱞᱟ ᱵᱚᱱ ᱪᱟᱞᱟᱣ ᱞᱮᱱ ᱜᱮ, ᱵᱷᱤᱛᱤᱨ ᱥᱮᱱ ᱵᱚᱱ ᱧᱮᱞ ᱧᱚᱜᱟ ᱪᱮᱫ ᱞᱮᱠᱟ ᱠᱚ ᱥᱟᱡᱟᱣ ᱟᱠᱟᱫᱼᱟ᱾ ᱚᱱᱟ ᱠᱚᱨᱮ ᱪᱮᱭᱟᱨ ᱢᱮᱱᱟᱜ ᱟᱠᱟᱫ ᱜᱮᱭᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱱᱚᱜᱼᱚᱭ ᱦᱟᱸᱜ ᱰᱟᱭᱱᱤᱝ ᱴᱮᱵᱩᱞ, ᱦᱮᱸ ᱥᱮ᱾ ᱟᱨ ᱥᱟᱡᱟᱣ ᱢᱟ ᱱᱚᱜᱼᱚ ᱱᱚᱝᱠᱟ ᱥᱟᱯᱲᱟᱣ ᱥᱟᱡᱟᱣ ᱟᱠᱟᱱᱟ᱾ ᱟᱨ ᱛᱟᱵᱚᱱ ᱱᱤᱛᱚᱜ ᱫᱚ ᱱᱚᱜᱼᱚᱭ ᱥᱤᱧ ᱢᱟᱨᱥᱟᱞ ᱨᱮᱱᱟᱜ ᱠᱤᱪᱷᱩ ᱞᱩᱠ ᱠᱟᱱᱟ᱾ ᱮᱱᱮᱡ ᱦᱟᱸᱜ ᱵᱟᱭ ᱧᱮᱞᱚᱜ ᱠᱟᱱᱟ ᱞᱟᱭᱤᱴ ᱠᱚ, ᱦᱮᱸ ᱥᱮ᱾ ᱱᱚᱛᱮ ᱨᱮ ᱥᱟᱭᱤᱰ ᱥᱟᱭᱤᱰ ᱛᱮ ᱞᱟᱭᱤᱴ ᱢᱮᱱᱟᱜᱼᱟ᱾ ᱟᱨ ᱴᱷᱤᱠ ᱜᱮᱭᱟ, ᱧᱤᱫᱟᱹ ᱞᱮᱱᱠᱷᱟᱱ ᱦᱟᱸᱜ ᱞᱟᱭᱤᱴ ᱤᱧ ᱫᱮᱠᱷᱟᱣ ᱟᱯᱮ ᱛᱟᱵᱚᱱᱟ ᱪᱮᱫ ᱞᱮᱠᱟ ᱠᱚ ᱥᱟᱡᱟᱣ ᱥᱟᱯᱲᱟᱣ ᱟᱠᱟᱫᱼᱟ᱾ ᱟᱨ ᱵᱷᱤᱛᱨᱤ ᱨᱮ ᱦᱟᱸᱜ ᱤᱧ ᱫᱮᱠᱷᱟᱣ ᱟᱯᱮ ᱛᱟᱵᱚᱱᱟ ᱱᱚᱰᱮ ᱵᱩᱰᱷᱤ ᱮᱨᱟ ᱠᱚ ᱥᱮᱨᱮᱧᱮᱫᱼᱟ ᱠᱚ᱾ ᱟᱨ ᱦᱟᱸᱜ ᱱᱤᱛᱚᱜ ᱫᱚ ᱱᱚᱰᱮ ᱱᱚᱛᱮ ᱨᱮᱠᱚ ᱥᱮᱨᱮᱧᱮᱫ ᱛᱟᱵᱚᱱᱟ᱾ ᱟᱨ ᱛᱚ ᱫᱮᱞᱟᱝ ᱥᱮᱨᱮᱧ ᱵᱚᱱ ᱟᱸᱡᱚᱢ ᱧᱚᱜ ᱞᱮᱜᱮ᱾ ᱴᱷᱤᱠ ᱜᱮᱭᱟ ᱛᱚ? ᱥᱮᱨᱮᱧ ᱟᱯᱮ ᱛᱚ? ᱡᱚᱛᱚ ᱢᱤᱡᱮ ᱠᱮ ᱛᱤᱭᱟᱹ ᱵᱟᱭᱟ᱾ ᱦᱳᱭ, ᱦᱳᱭ᱾ ᱴᱷᱤᱠ ᱜᱮᱭᱟ, ᱛᱚ ᱫᱮᱞᱟ ᱥᱮᱨᱮᱧ ᱵᱚᱱ ᱟᱸᱡᱚᱢ ᱧᱚᱜ ᱞᱮᱜᱮ ᱱᱩᱠᱩ ᱦᱟᱲᱟᱢ ᱦᱚᱲ ᱟᱨ ᱵᱩᱰᱷᱤ ᱮᱨᱟ ᱠᱚᱣᱟᱜ᱾ ᱡᱟᱦᱟᱸ ᱞᱮᱠᱟ ᱥᱮᱫᱟᱭ ᱥᱮᱫᱟᱭ ᱥᱮᱨᱮᱧ ᱛᱟᱦᱮᱸ ᱠᱟᱱᱟ, ᱱᱮᱛᱟᱨ ᱜᱮ ᱥᱮ ᱰᱤᱡᱮ ᱠᱚᱛᱮ ᱠᱚ ᱮᱱᱮᱡᱮᱜᱼᱟ, ᱦᱮᱸ ᱥᱮ? ᱛᱚ ᱫᱮᱞᱟ ᱱᱩᱠᱩᱣᱟᱜ ᱢᱚᱪᱟ ᱛᱮ ᱥᱮᱨᱮᱧ ᱵᱚᱱ ᱟᱸᱡᱚᱢ ᱞᱮᱜᱮ᱾ ᱫᱮᱞᱟ ᱡᱚᱛᱚ ᱠᱚᱜᱮ᱾ ᱦᱟᱱᱛᱮ ᱯᱷᱳᱴᱳ ᱢᱮ, ᱠᱚᱲᱟ ᱯᱷᱟᱞᱛᱩ᱾ ᱦᱟᱱᱛᱮ ᱯᱷᱳᱴᱳ ᱢᱮ᱾ ᱟᱫᱚ ᱤᱧᱟᱹᱜ ᱢᱮᱱ ᱫᱚ ᱪᱮᱫ ᱞᱮᱠᱟ? ᱱᱤᱛᱚᱜ ᱢᱟ ᱱᱚᱰᱮ ᱱᱟᱦᱟᱜ ᱱᱚᱰᱮ ᱫᱚ ᱟᱨ ᱪᱮᱫ ᱦᱟᱲᱟᱢ ᱦᱚᱲ ᱢᱮᱱᱟᱭ ᱫᱚ᱾ ᱚᱱᱟ ᱢᱟ ᱟᱹᱵᱤᱱ ᱵᱤᱱ ᱤᱭᱟᱹᱭᱟ ᱥᱮ, ᱵᱟᱝᱠᱷᱟᱱ ᱫᱚ ᱤᱧ ᱦᱚᱸ ᱵᱟᱹᱧ ᱧᱟᱢᱟ᱾ ᱟᱨ ᱢᱤᱫᱴᱟᱝ ᱦᱟᱲᱟᱢ ᱵᱚᱱ ᱫᱚᱦᱚ ᱠᱟᱭᱟ᱾ ᱟᱨ ᱢᱤᱫᱴᱟᱝ ᱦᱟᱲᱟᱢ ᱵᱚᱱ ᱫᱚᱦᱚ ᱠᱟᱭᱟ᱾ ᱪᱚᱞᱚ, ᱪᱚᱞᱚ᱾ ᱫᱮᱞᱟ ᱵᱚᱱ᱾ ᱪᱚᱞᱚ, ᱫᱟᱫᱟ᱾ ᱪᱚᱞᱚ, ᱦᱟᱱᱛᱮ ᱪᱚᱞᱚ᱾ ᱟᱨ ᱠᱟᱹᱴᱤᱡ ᱚᱲᱟᱜ ᱥᱮᱱ ᱦᱮᱡ ᱦᱩᱭ ᱞᱮᱱᱟ, ᱪᱮᱫᱟᱜ ᱥᱮ ᱰᱟᱝᱨᱤ ᱠᱚ, ᱢᱮᱨᱚᱢ ᱠᱚ, ᱥᱤᱢ ᱠᱚ, ᱩᱱᱠᱩ ᱠᱚᱦᱚᱸ ᱵᱟᱭ ᱦᱩᱭᱮᱱᱟ᱾ ᱟᱨ ᱱᱤᱛᱚᱜ ᱱᱚᱜᱼᱚᱭ ᱨᱩᱣᱟᱹᱲ ᱦᱩᱭᱩᱜ ᱠᱟᱱᱟ ᱵᱟᱯᱞᱟ ᱚᱲᱟᱜ ᱜᱮ ᱦᱟᱸᱜ᱾ ᱟᱨ ᱟᱞᱮ ᱫᱚ ᱦᱟᱸᱜ ᱱᱚᱣᱟ ᱱᱚᱰᱮ ᱵᱮᱞᱵᱩᱨᱤᱭᱟᱹ ᱴᱚᱞᱟ, ᱟᱨ ᱟᱠᱚ ᱫᱚ ᱥᱚᱥᱚᱲᱤ ᱴᱚᱞᱟ, ᱡᱟᱹᱥᱛᱤ ᱫᱚ ᱵᱟᱭ ᱥᱟᱺᱜᱤᱧᱟ᱾ ᱛᱤᱱᱟᱹᱜ ᱤᱧ ᱞᱟᱹᱭᱟ, ᱟᱫᱷᱟ ᱠᱤᱞᱳᱢᱤᱴᱟᱨ ᱠᱷᱚᱱ ᱦᱚᱸ ᱠᱚᱢᱚᱜ ᱜᱮᱭᱟ, ᱦᱮᱸ ᱥᱮ᱾ ᱟᱫᱚ ᱛᱟᱵᱚᱱ ᱪᱟᱞᱟᱜ ᱦᱩᱭᱩᱜ ᱠᱟᱱᱟ᱾ ᱟᱨ ᱛᱮᱦᱮᱧ ᱫᱚ ᱦᱟᱸᱜ ᱟᱞᱮ ᱟᱹᱛᱩ ᱨᱮᱱᱟᱜ ᱱᱤᱭᱚᱢ ᱢᱮᱱᱟᱜᱼᱟ ᱡᱮ ᱛᱮᱦᱮᱧ ᱫᱚ ᱦᱟᱸᱜ ᱟᱡ ᱢᱟ ᱵᱟᱯᱞᱟᱜ ᱛᱟᱵᱚᱱᱟ, ᱟᱨ ᱵᱟᱯᱞᱟ ᱯᱚᱨᱮ ᱦᱟᱸᱰᱮ ᱦᱟᱸᱜ ᱱᱟᱹᱭᱦᱟᱹᱨ ᱨᱮ ᱦᱟᱸᱜ ᱪᱟᱹᱲᱤ ᱠᱩᱴᱟᱹᱢᱟ᱾ ᱟᱨ ᱟᱞᱮ ᱫᱚ ᱛᱮᱦᱮᱧ ᱫᱚ ᱟᱹᱛᱩ ᱦᱚᱲ ᱦᱟᱸᱜ ᱛᱮᱦᱮᱧ ᱫᱚ ᱦᱟᱸᱜ ᱢᱟᱱᱟᱜ ᱮ ᱡᱚᱢ ᱦᱚᱪᱚ ᱞᱮᱭᱟ᱾ ᱛᱚ ᱚᱱᱟᱜᱮ ᱦᱟᱸᱜ ᱛᱮᱦᱮᱧ ᱠᱚᱲᱟ ᱠᱚ ᱪᱷᱩᱴᱟᱹᱣ ᱠᱟᱱᱟ᱾ ᱟᱫᱚ ᱟᱞᱮ ᱦᱚᱸ ᱱᱚᱜᱼᱚᱭ ᱞᱮ ᱪᱟᱞᱟᱜ ᱠᱟᱱ ᱛᱟᱵᱚᱱᱟ᱾ ᱟᱨ ᱦᱟᱸᱜ ᱚᱸᱰᱮ ᱦᱟᱸᱜ ᱡᱟᱦᱟᱸᱭ ᱵᱟᱯᱞᱟᱜ ᱠᱟᱱᱟ ᱩᱱᱤ ᱦᱚᱸ ᱵᱟᱹᱧ ᱫᱮᱠᱷᱟᱣ ᱟᱠᱟᱫ ᱯᱮ ᱛᱟᱵᱚᱱᱟ ᱵᱷᱤᱰᱤᱭᱳ ᱨᱮ᱾ ᱟᱨ ᱡᱟᱦᱟᱸᱭ ᱦᱟᱸᱜ ᱤᱧ ᱦᱤᱞᱤ ᱦᱚᱲ ᱦᱩᱭᱩᱜᱼᱟ ᱩᱱᱤ ᱦᱚᱸ ᱵᱟᱹᱧ ᱫᱮᱠᱷᱟᱣ ᱟᱠᱟᱫ ᱯᱮ ᱛᱟᱵᱚᱱᱟ᱾ ᱛᱚ ᱴᱷᱤᱠ ᱜᱮᱭᱟ, ᱪᱟᱞᱟᱣ ᱠᱟᱛᱮ ᱦᱟᱸᱜ ᱤᱧ ᱠᱟᱹᱴᱤᱡ ᱤᱧ ᱫᱮᱠᱷᱟᱣ ᱟᱯᱮ ᱛᱟᱵᱚᱱᱟ ᱩᱱᱠᱤᱱ ᱦᱚᱸ, ᱦᱮᱸ ᱥᱮ, ᱚᱠᱚᱭ ᱛᱟᱹᱠᱤᱱ ᱠᱤᱱ ᱵᱟᱯᱞᱟᱜ ᱠᱟᱱᱟ᱾ ᱛᱚ ᱴᱷᱤᱠ ᱜᱮᱭᱟ, ᱫᱮᱞᱟ ᱰᱟᱭᱨᱮᱠᱴ ᱵᱚᱱ ᱪᱟᱞᱟᱣ ᱞᱮᱱ ᱜᱮ ᱦᱟᱸᱰᱮ ᱜᱮ ᱯᱷᱤᱞᱰ ᱨᱮ᱾ ᱛᱟᱵᱚᱱ ᱦᱟᱸᱜ ᱱᱚᱰᱮ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱱᱚᱰᱮ ᱟᱹᱞᱩ ᱯᱷᱨᱟᱭ ᱪᱟᱹᱞᱩ ᱟᱠᱟᱱᱟ᱾ ᱟᱨ ᱱᱚᱰᱮ ᱱᱚᱜᱼᱚᱭ ᱯᱷᱨᱟᱭ ᱠᱟᱛᱮ ᱚᱱᱟ ᱫᱚ ᱪᱮᱫ ᱠᱟᱱᱟ? ᱥᱚᱭᱟᱵᱤᱱ, ᱥᱚᱭᱟᱵᱤᱱ᱾ ᱱᱚᱜᱼᱚᱭ ᱛᱟᱵᱚᱱ ᱧᱮᱞ ᱫᱟᱲᱮᱭᱟᱜ ᱠᱟᱱᱟ ᱯᱮ᱾ ᱟᱨ ᱛᱮᱦᱮᱧ ᱫᱚ ᱦᱟᱸᱜ ᱡᱟᱹᱥᱛᱤ ᱯᱮᱲᱟ ᱠᱚᱫᱚ ᱵᱟᱹᱪᱩᱜ ᱟᱠᱟᱫ ᱠᱚᱣᱟ, ᱚᱱᱟ ᱠᱚᱸᱫᱽᱨᱟ ᱟᱭᱴᱮᱢ ᱢᱮᱱᱟᱜ ᱠᱟᱱᱟ᱾ ᱦᱳᱭ, ᱛᱮᱦᱮᱧᱟᱜ ᱫᱚ ᱯᱮᱲᱟ ᱠᱚ ᱵᱟᱹᱪᱩᱜ ᱟᱠᱟᱫ ᱠᱚᱣᱟ᱾ ᱟᱨ ᱛᱟᱵᱚᱱ ᱫᱟᱠᱟ ᱱᱚᱰᱮ ᱱᱚᱜᱼᱚᱭ ᱠᱷᱟᱫᱟᱲ ᱠᱷᱟᱫᱟᱲ ᱮᱲᱮᱡᱚᱜ ᱠᱟᱱᱟ, ᱧᱮᱞ ᱫᱟᱲᱮᱭᱟᱜ ᱠᱟᱱᱟ᱾ ᱦᱳᱭ, ᱤᱧ ᱞᱟᱹᱭᱟᱫ ᱫᱟᱠᱟ ᱡᱚᱜᱼᱟ᱾ ᱵᱮᱥ ᱛᱮᱜᱮ ᱦᱟᱸᱜ ᱚᱸᱰᱮ ᱥᱤᱥᱴᱮᱢᱮᱴᱤᱠ ᱫᱚ ᱢᱮᱱᱟᱜᱼᱟ᱾ ᱟᱨ ᱱᱚᱣᱟ ᱫᱚ ᱦᱟᱸᱜ ᱠᱮᱱᱴᱤᱱ ᱵᱟᱠᱷᱨᱟ, ᱱᱚᱰᱮ ᱡᱚᱢ ᱧᱩ ᱵᱟᱠᱷᱨᱟ ᱱᱚᱰᱮ ᱦᱟᱸᱜ ᱵᱮᱱᱟᱜ ᱠᱟᱱᱟ᱾ ᱦᱟᱸᱜ ᱰᱟᱭᱱᱤᱝ ᱴᱮᱵᱩᱞ ᱯᱮ ᱧᱮᱞ ᱫᱟᱲᱮᱭᱟᱜ ᱠᱟᱱᱟ᱾ ᱟᱨ ᱱᱚᱛᱮ ᱫᱚ ᱱᱚᱜᱼᱚᱭ ᱱᱚᱰᱮ ᱞᱟᱛᱟᱨ ᱨᱮ ᱦᱟᱸᱜ ᱪᱮᱫ ᱠᱚ ᱢᱮᱛᱟᱜ ᱠᱟᱱᱟ, ᱛᱤᱨᱯᱚᱞ ᱞᱮᱠᱟᱱᱟᱜ ᱦᱟᱸᱜ ᱵᱤᱪᱷᱟᱹᱜ ᱠᱟᱱᱟ᱾ ᱟᱨ ᱦᱟᱸᱜ ᱱᱤᱛᱚᱜ ᱪᱟᱹᱞᱩ ᱟᱠᱟᱱ ᱜᱮᱭᱟ ᱯᱨᱚᱥᱮᱥ, ᱟᱹᱣᱨᱤ ᱠᱚᱢᱯᱞᱤᱴᱚᱜ ᱛᱟᱵᱚᱱᱟ᱾ ᱟᱨ ᱛᱟᱵᱚᱱ ᱱᱤᱛᱚᱜ ᱫᱚ ᱱᱚᱰᱮ ᱦᱟᱸᱜ ᱯᱷᱤᱴᱤᱝ ᱪᱟᱹᱞᱩ ᱟᱠᱟᱱᱟ ᱱᱤᱡᱮ ᱛᱮᱜᱮ᱾ ᱟᱨ ᱚᱯᱟᱨᱮᱴᱚᱨ ᱠᱚᱢᱟ ᱠᱚ ᱚᱠᱟ ᱪᱟᱵᱟᱭᱮᱱ ᱪᱚ, ᱦᱟᱺᱰᱤ ᱧᱩ ᱠᱟᱛᱮ ᱠᱚ ᱵᱩᱞ ᱪᱟᱵᱟᱭᱮᱱᱟ ᱥᱮ ᱪᱮᱫ᱾ ᱟᱫᱚ ᱱᱤᱡᱮ ᱛᱮᱜᱮ ᱦᱟᱸᱜ ᱵᱮᱱᱟᱣ ᱦᱩᱭᱩᱜ ᱠᱟᱱᱟ ᱱᱚᱜᱼᱚ ᱱᱚᱝᱠᱟ ᱱᱚᱰᱮ ᱦᱟᱸᱜ, ᱱᱚᱰᱮ ᱪᱮᱫᱟᱜ ᱥᱮ ᱱᱤᱛᱚᱜ ᱡᱚᱢ ᱧᱩ ᱠᱤᱪᱷᱩ ᱪᱟᱹᱞᱩᱜᱼᱟ᱾ ᱟᱨ ᱱᱩᱭ ᱫᱟᱫᱟ ᱦᱚᱲ ᱛᱟᱵᱚᱱ ᱜᱮ ᱦᱟᱸᱜ ᱵᱟᱯᱞᱟᱜ ᱠᱟᱱ ᱛᱟᱵᱚᱱᱟ, ᱦᱮᱸ ᱥᱮ᱾ ᱟᱫᱚ ᱱᱤᱡᱮ ᱛᱮᱜᱮ ᱵᱮᱱᱟᱣᱮᱫᱼᱟᱭ᱾ ᱯᱮᱲᱟ ᱠᱚ ᱦᱮᱡ ᱟᱠᱟᱱᱟ ᱥᱮ, ᱟᱫᱚ ᱡᱚᱢ ᱦᱚᱪᱚ ᱢᱟ ᱫᱚᱨᱠᱟᱨᱚᱜ ᱠᱟᱱ ᱜᱮᱭᱟ᱾ ᱟᱫᱚ ᱱᱤᱡᱮ ᱛᱮᱜᱮ ᱦᱟᱸᱜ ᱞᱮ ᱯᱷᱤᱴᱤᱝ ᱯᱷᱟᱴᱟᱝ ᱮᱜᱼᱟ᱾ ᱟᱫᱚ ᱤᱧ ᱦᱚᱸ ᱠᱟᱹᱴᱤᱡ ᱤᱧ ᱜᱚᱲᱚ ᱧᱚᱜ ᱟᱠᱚ ᱛᱟᱵᱚᱱᱟ᱾ ᱟᱨ ᱛᱟᱵᱚᱱ ᱦᱟᱸᱜ ᱱᱤᱛᱚᱜ ᱱᱚᱜᱼᱚᱭ ᱵᱮᱱᱟᱣ ᱦᱩᱭᱩᱜ ᱠᱟᱱᱟ ᱱᱤᱡᱮ ᱛᱮᱜᱮ, ᱦᱮᱸ ᱥᱮ᱾ ᱟᱨ ᱪᱮᱫᱟᱜ ᱥᱮ ᱱᱚᱛᱮ ᱫᱚ ᱞᱟᱜᱽᱵᱷᱟᱜᱽ ᱯᱷᱤᱴᱤᱝ ᱦᱩᱭ ᱠᱟᱱᱟ, ᱟᱨ ᱱᱚᱛᱮ ᱫᱚ ᱵᱟᱹᱠᱤ ᱢᱮᱱᱟᱜᱼᱟ᱾ ᱱᱚᱛᱮ ᱱᱚᱣᱟ ᱫᱩᱨᱤ ᱠᱚ ᱟᱴᱮᱫ ᱦᱩᱭᱩᱜᱼᱟ, ᱱᱚᱣᱟ ᱜᱟᱱᱛᱟ ᱜᱟᱛᱚ ᱰᱟᱝᱨᱤ ᱞᱟᱡ ᱛᱮᱫ ᱠᱚ ᱢᱮᱱᱟᱜᱼᱟ, ᱱᱚᱣᱟ ᱠᱚ ᱟᱴᱮᱫ ᱧᱚᱜ ᱦᱩᱭᱩᱜᱼᱟ, ᱦᱮᱸ ᱥᱮ᱾ ᱴᱷᱤᱠ ᱜᱮᱭᱟ ᱛᱟᱵᱚᱱᱟ, ᱟᱫᱚ ᱵᱮᱱᱟᱣ ᱵᱟᱲᱟ ᱦᱩᱭ ᱞᱮᱱ ᱜᱮ᱾ ᱮᱱᱮᱡ ᱟᱵᱚᱱ ᱦᱟᱸᱜ ᱤᱱᱟᱹ ᱯᱚᱨᱮ, ᱦᱮᱸ ᱥᱮ᱾ ᱟᱨ ᱛᱟᱵᱚᱱ ᱱᱤᱛᱚᱜ ᱫᱚ ᱯᱩᱨᱟᱹ ᱠᱮᱱᱴᱤᱱ ᱪᱟᱹᱞᱩ ᱩᱛᱟᱹᱨ ᱟᱠᱟᱱᱟ᱾ ᱱᱩᱭ ᱮᱢᱚᱜ ᱠᱟᱱᱟ ᱨᱟᱥᱮ ᱠᱚ, ᱠᱩᱴᱤ ᱠᱚ᱾ ᱟᱨ ᱯᱮᱲᱟ ᱠᱚᱫᱚ ᱠᱚ ᱡᱚᱢ ᱵᱟᱲᱟ ᱟᱠᱟᱫ, ᱠᱤᱪᱷᱩ ᱥᱟᱨᱮᱡ ᱵᱟᱨᱮᱡ ᱢᱮᱱᱟᱜ ᱟᱠᱟᱫ ᱠᱚᱣᱟ᱾ ᱯᱮ ᱧᱮᱞ ᱫᱟᱲᱮᱭᱟᱜ ᱠᱟᱱᱟ ᱯᱮ᱾ ᱟᱨ ᱛᱟᱵᱚᱱ ᱦᱟᱸᱜ ᱛᱮᱦᱮᱧ ᱫᱚ ᱱᱤᱝᱠᱟᱹ ᱫᱷᱟᱨᱟ ᱜᱮ᱾ ᱟᱨ ᱜᱟᱯᱟ ᱦᱟᱸᱜ ᱤᱧ ᱫᱮᱠᱷᱟᱣ ᱟᱯᱮ ᱛᱟᱵᱚᱱᱟ ᱦᱟᱸᱜ, ᱜᱟᱯᱟ ᱡᱟᱦᱟᱸ ᱞᱮᱠᱟ ᱦᱟᱸᱜ ᱵᱮᱲᱟ ᱨᱟᱠᱟᱵ ᱠᱟᱱ ᱜᱮ ᱦᱟᱸᱜ, ᱵᱮᱲᱟ ᱨᱟᱠᱟᱵ ᱡᱤᱨᱤ ᱡᱤᱨᱤ ᱥᱟᱶ ᱛᱮᱜᱮ ᱦᱟᱸᱜ ᱤᱛᱩᱫ ᱥᱤᱸᱫᱩᱨ ᱦᱩᱭᱩᱜᱼᱟ᱾ ᱟᱨ ᱛᱟᱵᱚᱱ ᱱᱚᱣᱟ ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱹᱧ ᱞᱚᱢᱵᱟᱭᱮᱜᱼᱟ, ᱱᱚᱰᱮ ᱜᱤᱧ ᱠᱮᱪᱮᱫᱮᱫ ᱛᱟᱵᱚᱱᱟ᱾ ᱟᱨ ᱱᱚᱜᱼᱚ ᱱᱚᱝᱠᱟ ᱦᱟᱸᱜ ᱥᱟᱡᱟᱣ ᱥᱟᱯᱲᱟᱣ ᱢᱟ ᱦᱟᱸᱜ ᱟᱹᱰᱤ ᱡᱚᱢᱠᱟᱣ ᱫᱷᱟᱨᱟ ᱜᱮ ᱦᱩᱭ ᱠᱟᱱᱟ᱾ ᱛᱚ ᱤᱱᱟᱹ ᱥᱟᱶᱛᱮ ᱯᱮᱲᱟ ᱠᱚᱦᱚᱸ ᱠᱤᱪᱷᱩ ᱠᱚ ᱦᱮᱡ ᱟᱠᱟᱱᱟ ᱟᱨ ᱜᱟᱯᱟ ᱠᱚ ᱦᱤᱡᱩᱜᱼᱟ ᱯᱟᱞᱮ, ᱯᱮᱲᱟ ᱠᱚ ᱚᱱᱠᱟ ᱦᱟᱸᱜ ᱟᱹᱰᱤᱜᱟᱱ ᱵᱟᱠᱚ ᱥᱮᱴᱮᱨ ᱟᱠᱟᱱᱟ᱾ ᱛᱚ ᱴᱷᱤᱠ ᱜᱮᱭᱟ ᱛᱟᱵᱚᱱᱟ, ᱡᱟᱦᱟᱸ ᱛᱤᱱᱟᱹᱜ ᱪᱮᱱᱮᱞ ᱨᱮᱯᱮ ᱱᱟᱣᱟ ᱜᱮᱭᱟ ᱛᱚᱵᱮ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱟᱨ ᱫᱚᱥᱟᱨ ᱵᱷᱤᱰᱤᱭᱳ ᱨᱮᱵᱚᱱ ᱧᱮᱞ ᱫᱟᱲᱮᱭᱟᱜᱼᱟ ᱤᱛᱩᱫ ᱥᱤᱸᱫᱩᱨ ᱫᱚ᱾ ᱛᱚ ᱥᱟᱱᱟᱢ ᱠᱚᱜᱮ ᱛᱟᱦᱮᱱ ᱠᱟᱱᱟ ᱟᱹᱞᱤᱧ ᱯᱟᱦᱴᱟ ᱥᱮᱱ ᱠᱷᱚᱱ ᱫᱚ᱾ ᱢᱩᱪᱟᱹᱫ ᱡᱚᱦᱟᱨ, ᱵᱟᱭ ᱵᱟᱭ᱾ ᱫᱚᱝ ᱮᱱᱮᱡ ᱱᱤᱦᱟᱹᱛ ᱦᱤᱡᱩᱜ ᱛᱟᱵᱚᱱ ᱯᱮ᱾